ᱡᱟᱦᱟᱸ ᱢᱤᱫᱴᱟᱝ ᱯᱚᱨᱤᱵᱟᱨ ᱛᱟᱵᱚ 5-6 ᱥᱟᱞ ᱠᱷᱚᱱ ᱟᱵᱚ ᱥᱟᱞᱟᱜ ᱢᱮᱱᱟᱭᱟ, ᱢᱮᱱᱠᱷᱟᱱ ᱩᱱᱤ ᱯᱚᱨᱤᱵᱟᱨ ᱫᱚ 18 ᱵᱚᱨᱥᱚ ᱢᱟᱲᱟᱝ ᱨᱮ ᱥᱟᱢᱟᱡᱤᱠ ᱵᱟᱥᱚᱱᱛ ᱦᱩᱭ ᱞᱮᱱ ᱛᱟᱭᱟ᱾ ᱟᱨ ᱰᱟᱹᱦᱲᱤ ᱧᱩᱛᱩᱢ ᱛᱮ ᱢᱤᱫᱴᱟᱝ ᱠᱚᱲᱟ ᱦᱟᱲᱟᱢ, ᱦᱟᱲᱟᱢ ᱠᱚᱲᱟ, 52-53 ᱵᱚᱨᱥᱚᱭᱤᱡ ᱦᱟᱲᱟᱢ ᱠᱚᱲᱟ ᱰᱟᱹᱦᱲᱤ ᱢᱮᱱᱛᱮ ᱠᱚ ᱧᱟᱢ ᱟᱹᱜᱩ ᱞᱮᱫᱮᱭᱟ᱾ ᱚᱱᱟ ᱟᱹᱛᱩ ᱨᱮᱫᱚ ᱵᱚᱥᱚᱱᱛᱚ ᱨᱩᱣᱟᱹ ᱠᱚ ᱧᱟᱢ ᱞᱮᱫ ᱠᱚᱣᱟ᱾ ᱵᱚᱥᱚᱱᱛᱚ ᱨᱩᱣᱟᱹ ᱵᱟᱵᱚᱫ ᱛᱮ ᱱᱟᱜ ᱥᱩᱱᱩᱢ ᱠᱷᱟᱹᱲᱤ ᱠᱚ ᱯᱟᱞᱮ ᱠᱚ ᱪᱟᱞᱟᱣ ᱞᱮᱱᱟ᱾ ᱩᱱ ᱡᱚᱦᱚᱜ ᱰᱟᱹᱱ ᱠᱚ ᱧᱟᱢ ᱞᱮᱫ ᱠᱤᱱᱟ᱾ ᱩᱱ ᱡᱚᱦᱚᱜ 25,000 ᱴᱟᱠᱟ ᱠᱚ ᱡᱩᱨᱤᱢᱟᱱᱟ ᱞᱮᱫ ᱠᱤᱱᱟ᱾ 25,000 ᱵᱟᱹᱠᱤᱱ ᱮᱢ ᱞᱮᱫ ᱛᱮ ᱵᱟᱫ ᱨᱮᱠᱤᱱ ᱛᱟᱦᱮᱸ ᱠᱟᱱᱟ᱾ ᱢᱮᱱᱠᱷᱟᱱ ᱩᱱᱤ ᱯᱚᱨᱤᱵᱟᱨᱤᱡ ᱛᱟᱵᱚ 23 ᱛᱟᱹᱨᱤᱠᱷ, ᱪᱟᱞᱟᱣᱮᱱ 23 ᱛᱟᱹᱨᱤᱠᱷ ᱦᱤᱞᱳᱜ ᱟᱹᱠᱤᱱᱤᱡ ᱚᱲᱟᱜ ᱦᱚᱲ, ᱟᱹᱠᱤᱱᱤᱡ ᱮᱨᱟ ᱛᱟᱹᱠᱤᱱᱮ ᱵᱚᱸᱜᱟ ᱛᱟᱞᱟᱭᱮᱱᱟ 23 ᱛᱟᱹᱨᱤᱠᱷ ᱦᱤᱞᱳᱜ 6 ᱵᱟᱡᱟ ᱠᱚ ᱥᱮᱱ᱾ ᱟᱫᱚ ᱩᱱᱤ ᱰᱮᱰ ᱵᱚᱰᱤ ᱜᱮ ᱱᱟᱦᱟᱜ 30 ᱜᱷᱚᱱᱴᱟ ᱢᱟᱱᱮ ᱠᱚ ᱟᱠᱚᱴ ᱠᱮᱫᱮᱭᱟ᱾ ᱢᱟᱱᱮ 23 ᱛᱟᱹᱨᱤᱠᱷ 6 ᱵᱟᱡᱟ, ᱟᱹᱭᱩᱵ 6 ᱵᱟᱡᱟ ᱫᱷᱟᱨᱟ ᱨᱮ ᱜᱚᱡ ᱟᱠᱟᱱ ᱛᱟᱦᱮᱱᱮ᱾ ᱟᱨ 24 ᱛᱟᱹᱨᱤᱠᱷ 9:30 ᱵᱟᱡᱟ ᱯᱚᱨᱮ ᱩᱱᱤᱭᱟᱜ ᱜᱚᱡ ᱦᱚᱲᱢᱚ ᱟᱵᱚ ᱯᱩᱞᱤᱥ ᱯᱷᱳᱨᱥ ᱦᱮᱡ ᱠᱟᱛᱮ ᱩᱱᱤᱭᱟᱜ ᱫᱚ ᱛᱚᱯᱟ ᱦᱩᱭ ᱟᱠᱟᱱ ᱛᱟᱦᱮᱸᱫ᱾ ᱡᱚᱠᱷᱚᱱ ᱦᱟᱸᱜ 24 ᱛᱟᱹᱨᱤᱠᱷ ᱟᱵᱚ 11 ᱵᱟᱡᱟ ᱠᱚ ᱥᱮᱫ ᱵᱚ ᱪᱟᱞᱟᱣᱮᱱᱟ ᱩᱱᱤ ᱯᱚᱨᱤᱵᱟᱨ ᱴᱷᱮᱱ, ᱚᱱᱟ ᱰᱮᱰ ᱵᱚᱰᱤ ᱥᱚᱱᱢᱟᱱ ᱠᱮ ᱥᱟᱛ ᱵᱟᱭᱠᱟ ᱨᱮᱱᱟᱜ ᱞᱟᱹᱜᱤᱫ, ᱟᱫᱚ ᱩᱱ ᱡᱚᱦᱚᱜ ᱟᱹᱛᱩ ᱢᱚᱬᱮ ᱦᱚᱲ ᱫᱚᱠᱚ ᱦᱚᱦᱚ ᱞᱮᱫ ᱜᱮᱭᱟ, ᱱᱟ ᱚᱠᱚᱭ ᱠᱚᱠᱚ ᱦᱮᱡ ᱟᱠᱟᱱᱟ ᱟᱨ ᱩᱱᱠᱩ ᱱᱚᱰᱮ ᱠᱚ ᱦᱤᱡᱩᱜ ᱢᱟ, ᱟᱞᱮ ᱴᱟᱜ ᱱᱚᱣᱟ ᱪᱷᱟᱴᱠᱟ ᱱᱚᱰᱮ ᱢᱟᱲᱟᱝ ᱵᱤᱪᱟᱹᱨ ᱦᱩᱭᱩᱜᱼᱟ, ᱛᱟᱨᱯᱚᱨᱮ ᱢᱚᱲᱟ ᱯᱮ ᱚᱰᱚᱠᱮᱭᱟ᱾ ᱟᱫᱚ ᱚᱸᱰᱮ ᱜᱮ ᱩᱱᱤ ᱯᱚᱨᱤᱵᱟᱨ ᱫᱚᱵᱚ ᱢᱮᱛᱟ ᱫᱮᱭᱟ, ᱫᱩ ᱟᱢ ᱛᱟᱵᱚ ᱞᱟᱹᱭ ᱦᱚᱴᱚ ᱟᱠᱚ ᱢᱮ ᱡᱮ ᱱᱩᱠᱩ ᱫᱚ ᱛᱮᱦᱮᱧ ᱱᱚᱣᱟ ᱰᱮᱰ ᱵᱚᱰᱤ ᱵᱟᱭ ᱠᱟᱭ ᱞᱟᱹᱜᱤᱫ ᱤᱧ ᱦᱚᱦᱚ ᱟᱠᱟᱫ ᱠᱚᱣᱟ, ᱚᱱᱟ ᱛᱮᱠᱚ ᱢᱮᱱᱮᱫᱼᱟ ᱛᱮᱦᱮᱧ ᱫᱚ ᱵᱟᱵᱚᱱ ᱜᱟᱞᱢᱟᱨᱟᱣᱟ, ᱵᱟᱠᱷᱟᱱ ᱵᱟᱠᱚ ᱜᱟᱞᱢᱟᱨᱟᱣᱟ᱾ ᱟᱨ ᱱᱚᱣᱟ ᱰᱮᱰ ᱵᱚᱰᱤ ᱛᱮᱦᱮᱧ ᱵᱚ ᱛᱚᱯᱟ ᱦᱩᱭ ᱞᱮᱠᱷᱟᱱ ᱡᱩᱫᱤ ᱜᱟᱞᱢᱟᱨᱟᱣ ᱢᱮᱱᱟᱜ ᱠᱷᱟᱱ ᱜᱟᱯᱟ ᱵᱚ ᱜᱟᱞᱢᱟᱨᱟᱣ ᱫᱟᱲᱮᱭᱟᱜᱼᱟ᱾ ᱟᱫᱚ ᱱᱚᱣᱟ ᱞᱮᱠᱟᱛᱮ ᱟᱹᱵᱤᱱ ᱛᱟᱵᱚ ᱞᱟᱹᱭ ᱦᱚᱴᱚ ᱟᱠᱚ ᱵᱤᱱ᱾ ᱟᱫᱚ ᱚᱱᱠᱟᱭ ᱞᱟᱹᱭ ᱦᱚᱴᱚᱣᱟᱫ ᱠᱚ ᱛᱟᱵᱚ ᱩᱱᱤ ᱟᱥᱟᱢᱤ ᱟᱹᱛᱩ ᱦᱚᱲ, ᱢᱮᱱᱠᱷᱟᱱ ᱩᱱᱠᱩ ᱵᱟᱠᱚ ᱨᱮᱵᱮᱱ ᱞᱮᱱᱟ᱾ ᱟᱨ ᱴᱷᱮᱸᱜᱟ ᱵᱟᱹᱲᱤ ᱥᱟᱵ ᱠᱟᱛᱮ ᱩᱱᱠᱩ ᱠᱚ ᱥᱟᱯᱲᱟᱣ ᱮᱱᱟ ᱰᱮᱰ ᱵᱚᱰᱤ ᱟᱠᱚᱴ ᱞᱟᱹᱜᱤᱫ ᱛᱮ᱾ ᱟᱫᱚ ᱚᱱᱠᱟ ᱦᱩᱭᱮᱱ ᱠᱷᱟᱱ ᱟᱵᱚ ᱯᱩᱞᱤᱥ ᱯᱷᱳᱨᱥᱟᱜ ᱯᱷᱳᱱ ᱯᱷᱟᱱ ᱠᱟᱛᱮ ᱥᱚᱦᱟᱭᱚᱛᱟ ᱵᱚ ᱦᱟᱛᱟᱣ ᱠᱮᱜᱼᱟ᱾ ᱢᱮᱱᱠᱷᱟᱱ ᱵᱟᱨ ᱫᱷᱟᱣ ᱯᱩᱞᱤᱥ ᱦᱮᱡ ᱠᱟᱛᱮ ᱠᱚ ᱞᱟᱜᱟ ᱦᱚᱪᱚ ᱞᱮᱱᱟ᱾ ᱟᱨ ᱧᱤᱫᱟᱹ 9 ᱵᱟᱡᱟ ᱠᱚ ᱥᱮᱫ ᱠᱚ ᱦᱮᱡ ᱮᱱᱟ ᱯᱷᱳᱨᱥ, ᱟᱨ ᱩᱱᱠᱩ ᱯᱩᱞᱤᱥ ᱠᱚ ᱯᱷᱳᱨᱥ ᱠᱚ ᱛᱟᱞᱟᱛᱮ ᱚᱱᱟ ᱰᱮᱰ ᱵᱚᱰᱤ ᱫᱚ ᱵᱟᱭ ᱦᱩᱭ ᱞᱮᱱᱟ᱾ ᱟᱨ ᱰᱮᱰ ᱵᱚᱰᱤ ᱫᱚ ᱯᱩᱨᱟᱹ ᱛᱟᱞᱟ ᱦᱚᱨ ᱨᱮ ᱛᱟᱦᱮᱸ ᱠᱟᱱᱟ, ᱯᱩᱨᱟᱹ ᱡᱷᱩᱭ ᱡᱷᱩᱭ ᱫᱟᱜᱮᱜᱼᱟ᱾ ᱚᱱᱟ ᱫᱟᱱᱟ ᱨᱮᱱᱟᱜ ᱡᱟᱦᱟᱸ ᱫᱟᱱᱟ ᱧᱩᱛᱩᱢ ᱛᱮ ᱡᱟᱦᱟᱸ ᱵᱟᱛᱭᱟ ᱛᱟᱦᱮᱸ ᱠᱟᱱᱟ, ᱚᱱᱟ ᱫᱟᱜ ᱨᱮ ᱚᱱᱟ ᱰᱮᱰ ᱵᱚᱰᱤ ᱫᱚ ᱛᱟᱦᱮᱸ ᱠᱟᱱᱟ ᱦᱚᱨ ᱨᱮ᱾ ᱟᱫᱚ ᱚᱱᱮ ᱚᱱᱠᱟᱱ ᱯᱚᱨᱤᱥᱛᱷᱤᱛᱤ ᱛᱟᱞᱟᱛᱮ ᱚᱱᱟ ᱫᱚ ᱦᱩᱭ ᱞᱮᱱᱟ, ᱛᱚᱯᱟᱛᱮᱫ ᱜᱮ ᱦᱩᱭ ᱞᱮᱱᱟ᱾ ᱟᱫᱚ ᱪᱮᱫ ᱠᱟᱹᱢᱤ ᱦᱚᱸ ᱵᱟᱭ ᱦᱩᱭ ᱫᱟᱲᱮᱭᱟᱜᱼᱟ ᱧᱤᱫᱟᱹ᱾ ᱟᱫᱚ ᱚᱱᱟ ᱥᱟᱨᱮᱡ ᱠᱟᱹᱢᱤ ᱫᱚ ᱛᱟᱵᱚ ᱦᱚᱞᱟ ᱦᱩᱭᱩᱜ ᱨᱮᱱᱟᱜ ᱱᱮᱰᱟ ᱜᱚᱴᱟ ᱴᱷᱟᱹᱣᱠᱟᱹ ᱞᱮᱱᱟ, ᱢᱮᱱᱠᱷᱟᱱ ᱦᱚᱞᱟᱱᱟᱜ ᱱᱮᱰᱟ ᱢᱟᱦᱟ ᱴᱷᱟᱹᱣᱠᱟᱹ ᱮᱱ ᱠᱷᱟᱱ ᱪᱟᱞᱟᱣᱮᱱ 29 ᱛᱟᱹᱨᱤᱠᱷ ᱦᱤᱞᱳᱜ ᱢᱚᱭᱩᱨᱵᱷᱚᱸᱡᱽ ᱡᱤᱞᱟ ᱨᱤᱱᱤᱡ ᱡᱤᱞᱟᱯᱟᱲ, 6 ᱛᱟᱹᱨᱤᱠᱷ ᱦᱤᱞᱳᱜ ᱢᱚᱭᱩᱨᱵᱷᱚᱸᱡᱽ ᱨᱤᱱᱤᱡ ᱮᱥᱯᱤ, ᱟᱨ 6 ᱛᱟᱹᱨᱤᱠᱷ ᱦᱤᱞᱳᱜ ᱜᱮ ᱟᱵᱚ ᱵᱟᱝᱨᱤᱯᱩᱥᱤ ᱞᱳᱠᱟᱞ ᱛᱷᱟᱱᱟ ᱟᱭᱟᱭᱥᱤ ᱱᱩᱠᱤᱱ ᱠᱤᱱ ᱮᱢ ᱞᱮᱱᱟ ᱡᱮ ᱤᱧᱟᱹᱜ ᱥᱩᱫᱽᱫᱷᱤ ᱠᱨᱤᱭᱟ ᱠᱟᱹᱢᱤ ᱨᱮ ᱯᱩᱞᱤᱥ ᱯᱨᱚᱥᱟᱥᱚᱱᱟᱜ ᱯᱨᱚᱴᱮᱠᱥᱚᱱ ᱤᱧᱤᱧ ᱧᱟᱢ ᱢᱟ᱾ ᱪᱮᱫᱟᱜ ᱰᱮᱰ ᱵᱚᱰᱤ ᱡᱚᱦᱚᱜ ᱱᱚᱝᱠᱟ ᱦᱟᱢᱞᱟ ᱦᱩᱭ ᱟᱠᱟᱱ ᱛᱟᱦᱮᱸᱫ, ᱢᱮᱱᱠᱷᱟᱱ ᱱᱤᱭᱟᱹ ᱫᱷᱟᱣ ᱦᱚᱸ ᱱᱚᱣᱟ ᱠᱷᱚᱱ ᱢᱟᱨᱟᱝ ᱵᱷᱚᱭᱟᱱᱚᱠ ᱯᱚᱨᱤᱥᱛᱷᱤᱛᱤ ᱵᱮᱱᱟᱣ ᱫᱟᱲᱮᱭᱟᱜ ᱨᱮᱱᱟᱜ ᱢᱤᱫᱴᱟᱝ ᱧᱮᱞᱚᱜᱚᱜ ᱠᱟᱱᱟ᱾ ᱟᱨ ᱚᱱᱟᱛᱮ ᱯᱩᱞᱤᱥ ᱯᱨᱚᱥᱟᱥᱚᱱᱟᱜ ᱤᱧ ᱱᱚᱰᱮ ᱥᱩᱨᱚᱠᱠᱷᱟ ᱤᱧ ᱫᱚᱨᱠᱟᱨ᱾ ᱟᱫᱚ ᱠᱚᱞᱮᱠᱴᱚᱨ ᱦᱚᱸ ᱮᱥᱯᱤ ᱦᱚᱸ ᱱᱚᱣᱟ ᱪᱮᱛᱟᱱ ᱨᱮᱫᱚ ᱠᱟᱛᱷᱟ ᱠᱤᱱ ᱮᱢ ᱞᱮᱫ ᱜᱮᱭᱟ ᱡᱮ ᱴᱷᱤᱠ ᱜᱮᱭᱟ, ᱟᱯᱮ ᱱᱚᱣᱟ ᱯᱮ ᱦᱩᱭ ᱫᱟᱲᱮᱭᱟᱜᱼᱟ ᱟᱨ ᱱᱩᱠᱩ ᱠᱚ ᱟᱨᱮᱥᱴᱚᱜᱼᱟ, ᱢᱟᱱᱮ ᱱᱟᱜ ᱚᱱᱟ ᱢᱟᱲᱟᱝ ᱠᱮᱥ ᱨᱮᱱᱟᱜ ᱨᱮ᱾ ᱟᱫᱚ ᱱᱚᱝᱠᱟ ᱠᱟᱛᱮ ᱦᱚᱞᱟ ᱦᱩᱭᱮᱱᱟ᱾ ᱟᱫᱚ ᱦᱚᱞᱟ ᱨᱮᱱᱟᱜ ᱜᱷᱚᱴᱚᱱᱟ ᱛᱟᱵᱚᱱ ᱫᱚ 10 ᱵᱟᱡᱟ ᱠᱚ ᱥᱮᱱ ᱢᱚᱬᱮ ᱦᱚᱲ ᱞᱮ ᱛᱟᱦᱮᱸ ᱠᱟᱱᱟ, ᱢᱟᱲᱟᱝ ᱞᱮ ᱪᱟᱞᱟᱜ ᱠᱟᱱ ᱛᱟᱦᱮᱸᱱ᱾ ᱟᱫᱚ ᱪᱟᱞᱟᱣ ᱥᱮᱴᱮᱨᱮᱱ ᱠᱷᱟᱱ ᱞᱮ ᱚᱱᱟ ᱠᱩᱞᱦᱤ ᱨᱮ ᱛᱤᱨᱯᱟᱹᱞ ᱟᱴᱮᱫ ᱠᱟᱛᱮ ᱯᱩᱨᱟᱹ ᱴᱷᱮᱸᱜᱟ ᱵᱟᱹᱲᱤ ᱥᱟᱵ ᱠᱟᱛᱮ ᱠᱚ ᱫᱩᱲᱩᱵ ᱟᱠᱟᱱ ᱛᱟᱦᱮᱸᱫ᱾ ᱟᱫᱚ ᱤᱧ ᱜᱤᱧ ᱢᱟᱲᱟᱝ ᱟᱠᱟᱱ ᱛᱟᱦᱮᱱᱟ᱾ ᱟᱫᱚ ᱤᱧ ᱚᱸᱰᱮᱧ ᱥᱮᱴᱮᱨᱮᱱ ᱠᱷᱟᱱ ᱫᱚ ᱟᱫᱚ ᱛᱤ ᱠᱚ ᱰᱷᱟᱞ ᱠᱮᱫ ᱠᱷᱟᱱ ᱛᱤᱸᱜᱩᱭᱮᱱᱟ᱾ ᱛᱤᱸᱜᱩ ᱠᱟᱛᱮ ᱟᱫᱚ ᱜᱟᱹᱰᱤ ᱠᱷᱚᱱᱤᱧ ᱟᱬᱜᱚᱭᱮᱱ ᱛᱮ ᱟᱫᱚᱧ ᱢᱮᱛᱟ ᱠᱚ ᱠᱟᱱᱟ, "ᱢᱟᱥᱮ ᱜᱚᱢᱠᱮ ᱛᱟᱵᱚ, ᱟᱨ ᱪᱮᱫ ᱜᱟᱞᱢᱟᱨᱟᱣ ᱠᱚ?" ᱟᱫᱚ ᱠᱚ ᱢᱮᱱᱟ, "ᱚᱠᱟ ᱛᱮᱵᱤᱱ ᱪᱟᱞᱟᱜ ᱠᱟᱱᱟ?" "ᱵᱟᱝᱟ, ᱱᱩᱠᱤᱱ ᱵᱤᱡᱚᱭ ᱜᱚᱢᱠᱮ ᱛᱟᱠᱚ ᱚᱲᱟᱜ ᱞᱮ ᱪᱟᱞᱟᱜ ᱠᱟᱱᱟ᱾" "ᱚᱱᱟ ᱪᱮᱫ ᱞᱟᱹᱜᱤᱫ?" ᱟᱨ ᱡᱮ ᱵᱟᱝᱟ ᱟᱹᱠᱤᱱᱟᱜ ᱯᱚᱨᱤᱵᱟᱨ ᱨᱮ ᱢᱤᱫᱴᱟᱝ ᱚᱱᱠᱟᱱ ᱥᱚᱥᱢᱤᱡ ᱦᱩᱭ ᱞᱮᱱ ᱛᱟᱦᱮᱸᱫ, ᱟᱫᱚ ᱚᱱᱟᱨᱮ ᱱᱮᱣᱛᱟ ᱵᱟᱨᱛᱮ ᱥᱮᱴᱮᱨᱚᱜ ᱞᱟᱹᱜᱤᱫ ᱠᱤᱱ ᱮᱢ ᱟᱠᱟᱣᱟᱫ ᱵᱚᱱ ᱛᱟᱦᱮᱸᱫ, ᱚᱱᱟᱛᱮ ᱱᱟᱜ ᱪᱟᱞᱟᱣ ᱦᱩᱭᱩᱜ ᱠᱟᱱᱟ᱾ ᱟᱫᱚ ᱚᱸᱰᱮ ᱠᱷᱚᱱ ᱱᱟᱥᱮᱱᱟᱜ ᱴᱟᱬ ᱧᱚᱜ ᱠᱚ ᱠᱟᱛᱷᱟᱭᱮᱫ ᱛᱟᱦᱮᱸᱫ᱾ ᱟᱫᱚ ᱚᱱᱠᱟᱱ ᱱᱚᱨᱢᱟᱞ ᱫᱷᱟᱨᱟᱛᱮ ᱩᱱᱠᱩ ᱠᱟᱹᱴᱤᱡ ᱤᱧ ᱢᱮᱛᱟ ᱵᱟᱲᱟ ᱟᱫ ᱠᱚ ᱠᱷᱟᱱ ᱫᱚ, ᱟᱫᱚ ᱚᱱᱠᱟ ᱡᱟᱦᱟᱱᱟᱜ ᱢᱚᱴᱟ ᱟᱲᱟᱝ ᱛᱮ ᱵᱟᱠᱷᱟᱱ ᱡᱟᱦᱟᱱᱟᱜ ᱦᱟᱱᱟ ᱱᱟᱣᱟ ᱨᱚᱲ ᱠᱚᱫᱚ ᱵᱟᱠᱚ ᱨᱚᱲ ᱫᱟᱲᱮᱭᱟᱜ ᱛᱮ, ᱟᱫᱚ ᱠᱚ ᱢᱮᱱ ᱠᱮᱜᱼᱟ, "ᱴᱷᱤᱠ ᱜᱮᱭᱟ ᱛᱚᱵᱮ ᱜᱚᱢᱠᱮ, ᱟᱫᱚ ᱵᱟᱞᱮ ᱠᱟᱹᱢᱤ ᱦᱚᱪᱚ ᱟᱯᱮ ᱛᱟᱵᱚᱱᱟ, ᱟᱯᱮ ᱫᱚ ᱨᱩᱣᱟᱹᱲ ᱯᱮ᱾" ᱦᱮᱸ, ᱴᱷᱤᱠ ᱜᱮᱭᱟ᱾ ᱟᱨ ᱟᱞᱮ ᱢᱟ ᱯᱚᱨᱤᱵᱟᱨᱮ ᱱᱮᱣᱛᱟ ᱞᱮᱫ ᱛᱮᱞᱮ ᱦᱮᱡ ᱞᱮᱱᱟ᱾ ᱟᱨ ᱟᱹᱰᱤ ᱫᱤᱱ ᱠᱷᱚᱱ, 6-7 ᱵᱚᱨᱥᱚ ᱠᱷᱚᱱ, ᱦᱳᱭ, 5-6 ᱵᱚᱨᱥᱚ ᱠᱷᱚᱱ ᱩᱱᱤ ᱥᱮᱸᱜᱮᱞ ᱯᱚᱨᱤᱵᱟᱨ ᱥᱟᱞᱟᱜ ᱡᱩᱲᱟᱹᱭ ᱢᱮᱱᱟᱭᱟ᱾ ᱦᱟᱥᱟ ᱵᱷᱟᱥᱟ ᱡᱟᱹᱛᱤ ᱫᱷᱚᱨᱚᱢ ᱟᱱᱫᱳᱞᱚᱱ ᱨᱮ ᱜᱚᱲᱚ ᱢᱮᱱᱟᱭᱟ᱾ ᱟᱫᱚ ᱩᱱᱤ ᱯᱚᱨᱤᱵᱟᱨᱮ ᱱᱮᱣᱛᱟ ᱞᱮᱫ ᱞᱮᱠᱷᱟᱱ ᱫᱚᱞᱮ ᱦᱤᱡᱩᱜ ᱠᱟᱱ ᱜᱮᱭᱟ᱾ ᱟᱫᱚ ᱴᱷᱤᱠ ᱜᱮᱭᱟ, ᱟᱨ ᱵᱟᱞᱮ ᱠᱟᱹᱢᱤ ᱦᱚᱪᱚ ᱟᱯᱮᱭᱟ, ᱵᱟᱞᱮ ᱵᱚᱞᱚ ᱦᱚᱪᱚ ᱟᱯᱮᱭᱟ, ᱨᱩᱣᱟᱹᱲ᱾ ᱦᱮᱸ, ᱴᱷᱤᱠ ᱜᱮᱭᱟ ᱛᱟᱵᱚᱱᱟ ᱛᱚᱵᱮ᱾ ᱟᱫᱚ ᱚᱱᱠᱟ ᱜᱟᱯᱟᱞᱢᱟᱨᱟᱣ ᱠᱟᱛᱮ ᱟᱫᱚ ᱨᱩᱣᱟᱹᱲ ᱦᱩᱭᱮᱱᱟ᱾ ᱟᱫᱚ ᱨᱩᱣᱟᱹᱲ ᱦᱩᱭᱮᱱ ᱠᱷᱟᱱ ᱚᱱᱛᱮ ᱦᱚᱨ ᱥᱮᱫ ᱠᱷᱚᱱ ᱜᱮ ᱯᱩᱞᱤᱥ ᱯᱷᱳᱨᱥ ᱠᱚ ᱟᱫᱚ ᱯᱷᱳᱱ ᱚᱱᱛᱮ ᱞᱟᱹᱭᱟᱫ ᱠᱚ ᱠᱷᱟᱱ ᱫᱚ ᱟᱫᱚ ᱵᱟᱨ ᱜᱟᱹᱰᱤ ᱠᱚ ᱦᱮᱡ ᱮᱱᱟ᱾ ᱦᱳᱭ, ᱵᱟᱨᱭᱟ ᱜᱟᱹᱰᱤ ᱦᱮᱡ ᱮᱱᱟ, ᱢᱮᱱᱠᱷᱟᱱ ᱠᱚ ᱠᱚᱢ ᱧᱚᱜ ᱜᱮ ᱛᱟᱦᱮᱸᱫ᱾ ᱟᱨ ᱤᱱᱟᱹᱜ ᱛᱮᱜᱮ ᱟᱵᱚ ᱥᱮᱫ ᱠᱷᱚᱱ ᱦᱚᱸ 30-35 ᱜᱟᱱ ᱫᱚᱵᱚ ᱡᱚᱴᱟᱣ ᱟᱠᱟᱱ ᱛᱟᱦᱮᱸᱫ᱾ ᱮᱱᱠᱷᱟᱱ ᱫᱚ ᱯᱩᱞᱤᱥ ᱛᱟᱭᱚᱢ ᱛᱟᱭᱚᱢ ᱛᱮᱵᱚ ᱦᱮᱡ ᱤᱫᱤᱭᱮᱱᱟ᱾ ᱟᱫᱚ ᱟᱛᱨᱟ ᱨᱮ ᱟᱵᱚ ᱫᱚᱵᱚ ᱛᱤᱸᱜᱩ ᱫᱚᱦᱚᱭᱮᱱᱟ, ᱯᱩᱞᱤᱥ ᱯᱷᱳᱨᱥ ᱠᱚ ᱢᱟᱲᱟᱝ ᱮᱱᱟ᱾ ᱢᱟᱲᱟᱝ ᱠᱟᱛᱮ ᱟᱫᱚ ᱩᱱᱠᱩ ᱠᱚ ᱛᱤᱸᱜᱩᱭᱮᱱᱟ᱾ ᱟᱫᱚ ᱟᱵᱚᱭᱤᱡ ᱯᱚᱨᱤᱵᱟᱨ ᱥᱟᱞᱟᱜ, ᱯᱤᱲᱤᱛ ᱯᱚᱨᱤᱵᱟᱨ ᱥᱟᱞᱟᱜ ᱟᱵᱚᱭᱤᱡ ᱢᱤᱫᱴᱟᱝ ᱠᱚᱲᱟᱭ ᱪᱟᱞᱟᱣ ᱢᱮᱥᱟ ᱞᱮᱱᱟᱭ᱾ ᱟᱫᱚ ᱩᱱᱤ ᱠᱚᱲᱟᱭ ᱦᱚᱦᱚ ᱟᱵᱚᱱ ᱠᱟᱱᱟ ᱡᱮ, "ᱵᱟᱝᱟ, ᱦᱤᱡᱩᱜ ᱛᱟᱵᱚᱱ ᱯᱮ, ᱯᱩᱞᱤᱥ ᱠᱚ ᱢᱮᱱᱮᱜᱼᱟ, ᱟᱨ ᱵᱟᱱᱟᱨ ᱴᱤᱢ ᱜᱟᱯᱟᱞᱢᱟᱨᱟᱣ ᱱᱚᱰᱮ ᱦᱩᱭᱩᱜᱼᱟ᱾" ᱟᱫᱚ ᱚᱱᱠᱟᱭ ᱦᱚᱦᱚ ᱠᱮᱫ ᱛᱮᱜᱮ ᱟᱵᱚ ᱢᱚᱴᱟᱢᱩᱴᱤ 60-70 ᱡᱚᱱ ᱜᱟᱱ ᱵᱚ ᱥᱮᱱ ᱡᱟᱣᱨᱟᱭᱮᱱᱟ᱾ ᱟᱫᱚ ᱚᱱᱛᱮ ᱯᱩᱞᱤᱥ ᱜᱟᱹᱰᱤ ᱚᱠᱟ ᱥᱮᱫ ᱨᱮ ᱛᱤᱸᱜᱩ ᱟᱠᱟᱱᱟ, ᱚᱱᱛᱮ ᱨᱮᱜᱮ ᱵᱚ ᱛᱤᱸᱜᱩ ᱵᱟᱲᱟ ᱟᱠᱟᱱᱟ᱾ ᱚᱱᱠᱟ ᱜᱮᱵᱚ ᱛᱤᱸᱜᱩ ᱵᱟᱲᱟᱭᱮᱱ ᱠᱷᱟᱱ ᱚᱫᱷᱚ ᱜᱷᱚᱱᱴᱟ, ᱜᱷᱚᱱᱴᱮ ᱜᱟᱱ, ᱟᱫᱚ ᱟᱯᱟᱱ ᱟᱹᱯᱤᱱ ᱦᱟᱱᱛᱮ ᱥᱟᱭᱤᱰ ᱠᱚᱨᱮ ᱵᱚ ᱫᱩᱲᱩᱵ ᱟᱠᱟᱱᱟ᱾ ᱫᱩᱲᱩᱵ ᱵᱟᱲᱟᱭᱮᱱᱟ ᱠᱚ ᱟᱵᱚᱨᱤᱱ ᱫᱚ᱾ ᱟᱫᱚ ᱯᱩᱞᱤᱥ ᱦᱚᱸ ᱪᱮᱫ ᱦᱚᱸ ᱚᱸᱰᱮ ᱵᱟᱠᱚ ᱢᱮᱱ, ᱵᱟᱠᱚ ᱜᱟᱞᱢᱟᱨᱟᱣᱮᱫᱼᱟ᱾ ᱟᱨ ᱟᱵᱚ ᱢᱟ ᱪᱮᱫ ᱞᱮᱠᱟ ᱵᱚ ᱜᱟᱞᱢᱟᱨᱟᱣ? ᱟᱫᱚ ᱤᱱᱠᱟᱹ ᱜᱮ 2 ᱜᱷᱚᱱᱴᱟ ᱜᱟᱱ ᱦᱩᱭᱱᱟ᱾ ᱟᱫᱚ ᱟᱵᱚᱭᱤᱡ ᱯᱚᱨᱤᱵᱟᱨᱤᱧ ᱢᱮᱛᱟᱭ ᱠᱟᱱᱟ ᱡᱮ, "ᱪᱚᱞᱚ ᱥᱮ, ᱚᱱᱟ ᱚᱲᱟᱜ ᱠᱷᱚᱱ ᱢᱤᱫᱴᱟᱝ ᱠᱟᱜᱚᱡᱽ ᱞᱟᱝ ᱠᱚᱭ ᱠᱚᱣᱟ ᱯᱮᱱ, ᱢᱟᱦᱟᱛᱚ ᱚᱲᱟᱜ ᱠᱟᱱᱟ᱾" ᱟᱫᱚ ᱚᱱᱛᱮ ᱞᱤᱧ ᱪᱟᱞᱟᱣᱮᱱ ᱛᱮ ᱩᱱᱠᱩ ᱠᱟᱹᱴᱤᱡ ᱪᱷᱟᱛᱟ ᱢᱤᱫᱴᱟᱝ ᱠᱚ ᱮᱢ ᱠᱮᱫ ᱠᱷᱟᱱ, ᱟᱠᱚᱣᱟᱜ ᱪᱷᱟᱴᱠᱟ ᱨᱮ ᱢᱤᱫᱴᱟᱝ ᱫᱟᱨᱮ ᱵᱩᱴᱟᱹ ᱢᱮᱱᱟᱜᱼᱟ, ᱫᱷᱤᱨᱤ ᱠᱚ ᱢᱮᱱᱟᱜᱼᱟ᱾ ᱟᱫᱚ ᱟᱹᱞᱤᱧ ᱫᱚ ᱚᱱᱛᱮ ᱱᱟᱥᱮᱱᱟᱜ ᱜᱟᱡᱟᱲ ᱧᱚᱜ ᱵᱩᱡᱷᱟᱹᱜᱼᱟ, ᱟᱫᱚ ᱚᱸᱰᱮ ᱞᱤᱧ ᱫᱩᱲᱩᱵ ᱟᱠᱟᱱ ᱛᱟᱦᱮᱸᱫ᱾ ᱯᱮ ᱦᱚᱲ ᱞᱮ ᱫᱩᱲᱩᱵ ᱟᱠᱟᱱ ᱛᱟᱦᱮᱸᱫ᱾ ᱟᱫᱚ ᱱᱩᱠᱩ ᱤᱱᱟᱹ ᱢᱩᱫᱽᱨᱮ ᱴᱷᱮᱸᱜᱟ ᱵᱟᱹᱲᱤ ᱠᱚ ᱥᱟᱵ ᱠᱮᱜᱼᱟ ᱠᱚ, ᱵᱟᱵᱮᱨ ᱠᱚ ᱥᱟᱵ ᱠᱟᱛᱮ ᱠᱚ ᱯᱟᱱᱛᱮᱭᱤᱧ ᱠᱟᱱ ᱛᱟᱵᱚᱱᱟ ᱤᱧ ᱜᱮ, ᱡᱮ ᱚᱠᱟᱭᱮᱱᱟᱭ ᱱᱟᱨᱟᱱ, ᱚᱠᱟᱨᱮ ᱫᱩᱲᱩᱵ ᱪᱟᱞᱟᱣ ᱮᱱᱟᱭ᱾ ᱟᱫᱚ ᱚᱱᱠᱟᱛᱮ ᱧᱮᱞ ᱧᱟᱢ ᱠᱤᱫᱤᱧ ᱠᱷᱟᱱ ᱠᱚ ᱪᱟᱞᱟᱣ ᱮᱱᱟ, ᱪᱟᱞᱟᱣ ᱠᱟᱛᱮ ᱠᱚ ᱛᱚᱞ ᱠᱤᱫᱤᱧᱟ᱾ ᱱᱟ ᱩᱱᱠᱩ ᱱᱟᱦᱟᱜ ᱟᱭᱳ ᱦᱚᱲ ᱛᱟᱠᱚ ᱜᱮ᱾ ᱟᱫᱚ ᱛᱚᱞ ᱠᱟᱛᱮ ᱚᱠᱚᱭ ᱡᱮ ᱛᱟᱭᱚᱢ ᱥᱮᱫ ᱠᱷᱚᱱ ᱢᱤᱫ ᱦᱚᱲ ᱵᱚᱦᱚᱜ ᱨᱮ ᱫᱟᱞ ᱠᱤᱫᱤᱧᱟᱭ᱾ ᱟᱫᱚ ᱢᱮᱛᱟ ᱠᱚ ᱠᱟᱱᱟᱭ, "ᱚᱠᱚᱭ ᱦᱚᱸ ᱟᱞᱚᱯᱮ ᱫᱟᱞᱮᱭᱟ, ᱫᱟᱞ ᱯᱷᱟᱞ ᱠᱚᱫᱚ ᱵᱟᱭ ᱦᱩᱭ ᱫᱟᱲᱮᱭᱟᱜᱼᱟ, ᱫᱟᱞ ᱠᱚᱫᱚ ᱟᱞᱚᱯᱮ ᱫᱟᱞᱮᱭᱟ᱾" ᱟᱫᱚ ᱚᱱᱠᱟ ᱠᱟᱛᱮ ᱦᱟᱸᱜ ᱚᱱᱮ ᱡᱟᱦᱟᱸ ᱵᱷᱤᱰᱤᱭᱳ ᱨᱮ ᱧᱮᱞᱚᱜ ᱠᱟᱱᱟ, ᱟᱫᱚ ᱚᱱᱛᱮ ᱠᱚ ᱦᱟᱱᱛᱮ ᱥᱟᱢᱟᱝ ᱥᱮᱫ ᱠᱚ ᱚᱨ ᱤᱫᱤ ᱟᱠᱟᱫ ᱞᱤᱧᱟ᱾ ᱟᱫᱚ ᱚᱨ ᱤᱫᱤ ᱠᱟᱛᱮ ᱟᱠᱚ ᱚᱸᱰᱮ ᱦᱟᱱᱟ ᱱᱟᱣᱟ ᱠᱟᱛᱷᱟ, ᱦᱟᱱᱟ ᱱᱟᱣᱟ ᱠᱟᱛᱷᱟ ᱚᱸᱰᱮ ᱟᱠᱚ ᱞᱮᱠᱟ ᱛᱮᱫᱚ ᱠᱚ ᱡᱩᱠᱛᱤ ᱠᱚ ᱨᱟᱠᱟᱵᱮᱫ ᱜᱮᱭᱟ᱾ ᱟᱫᱚ ᱤᱧ ᱫᱚ ᱚᱱᱠᱟ ᱪᱮᱫ ᱦᱚᱸ ᱵᱟᱹᱧ ᱢᱮᱛᱟ ᱠᱚ ᱠᱟᱱᱟ᱾ ᱟᱫᱚ ᱤᱧ ᱥᱩᱨ ᱨᱮᱫᱚ ᱤᱱᱟᱹᱜ ᱛᱮ ᱪᱟᱞᱟᱣ ᱤᱫᱤᱭᱮᱱ ᱛᱟᱵᱚᱱᱟᱭ ᱟᱵᱚᱭᱤᱡ ᱠᱟᱥᱨᱟᱭ ᱜᱚᱢᱠᱮ, ᱠᱟᱥᱨᱟᱭ ᱴᱩᱰᱩ᱾ ᱟᱫᱚ ᱩᱱᱤ ᱥᱩᱨ ᱨᱮ, ᱤᱧ ᱥᱩᱨ ᱨᱮ ᱛᱤᱸᱜᱩ ᱟᱠᱟᱱ ᱠᱷᱟᱱ ᱩᱱᱤ ᱦᱚᱸ ᱚᱸᱰᱮ ᱠᱚ ᱚᱨ ᱡᱟᱞᱟᱫ ᱠᱮᱫᱮᱭᱟ᱾ ᱟᱨ ᱩᱱᱤ ᱦᱚᱸ ᱚᱸᱰᱮ ᱠᱚ ᱛᱚᱞ ᱢᱮᱥᱟ ᱠᱮᱫᱮᱭᱟ᱾ ᱟᱫᱚ ᱚᱱᱠᱟ ᱥᱤᱥᱴᱮᱢ ᱚᱱᱟ ᱵᱟᱵᱮᱨ ᱜᱩᱲᱭᱟᱹ ᱠᱟᱛᱮ ᱠᱚ ᱛᱚᱞ ᱟᱠᱟᱫ, ᱚᱱᱟ ᱠᱚ ᱚᱨ ᱮᱫ ᱠᱷᱟᱱ ᱫᱚᱢᱮ ᱩᱨᱤᱡᱚᱜ ᱠᱟᱱ ᱜᱮᱭᱟ᱾ ᱟᱫᱚ ᱯᱩᱞᱤᱥ ᱚᱸᱰᱮ ᱠᱚ ᱪᱟᱞᱟᱣ ᱮᱱᱛᱮ ᱟᱫᱚ ᱠᱚ ᱢᱮᱛᱟ ᱠᱚ ᱠᱟᱱᱟ, ᱚᱸᱰᱮ ᱪᱟᱞᱟᱜ ᱡᱚᱠᱷᱚᱱ ᱦᱚᱸ ᱯᱩᱞᱤᱥ ᱤᱧ ᱢᱮᱛᱟ ᱠᱚ ᱠᱟᱱᱟ, "ᱟᱨᱮ ᱵᱷᱟᱹᱭ, ᱢᱮᱛᱟ ᱠᱚᱯᱮ, ᱟᱯᱮ ᱯᱮ ᱦᱮᱡ ᱟᱠᱟᱱᱟ᱾" ᱟᱫᱚ ᱩᱱᱤ ᱯᱩᱞᱤᱥ ᱦᱚᱸ ᱪᱮᱫ ᱦᱚᱸ ᱵᱟᱭ ᱢᱮᱱ ᱞᱮᱜᱼᱟ᱾ ᱟᱫᱚ ᱚᱱᱛᱮ ᱠᱚ ᱴᱷᱮᱞᱟᱣ ᱤᱫᱤ ᱠᱤᱫᱤᱧ ᱛᱮ ᱯᱩᱞᱤᱥ ᱠᱚ ᱢᱮᱱ ᱵᱟᱲᱟ ᱟᱫ ᱠᱚ ᱠᱷᱟᱱ ᱫᱚ ᱟᱫᱚ ᱤᱧ ᱠᱚ ᱢᱤᱛᱟᱹᱧ ᱠᱟᱱᱟ ᱡᱮ, "ᱟᱲᱟᱜ ᱢᱮᱭᱟᱞᱮ, ᱟᱢ ᱱᱩᱠᱩᱢ ᱤᱫᱤ ᱠᱚᱣᱟ ᱥᱮ ᱵᱟᱝ?" ᱩᱱᱠᱩ ᱟᱹᱛᱩ ᱦᱚᱲ᱾ ᱟᱫᱚ ᱟᱹᱛᱩ ᱦᱚᱲ ᱚᱱᱠᱟ ᱠᱚ ᱢᱤᱛᱟᱹᱧ ᱠᱟᱱᱟ ᱡᱮ, "ᱟᱢ ᱞᱮ ᱟᱲᱟᱜ ᱞᱮᱢ ᱠᱷᱟᱱ ᱱᱩᱠᱩ ᱦᱚᱲᱮᱢ ᱤᱫᱤ ᱠᱚᱣᱟ ᱥᱮ ᱵᱟᱝ?" ᱟᱫᱚᱧ ᱢᱮᱛᱟ ᱠᱚ ᱠᱟᱱᱟ, "ᱜᱚᱢᱠᱮ, ᱟᱞᱮ ᱢᱟ ᱦᱮᱡ ᱟᱠᱟᱱᱟᱞᱮ ᱱᱮᱣᱛᱟ ᱵᱟᱨᱛᱮ ᱚᱞ ᱛᱚᱞ ᱠᱟᱛᱮ ᱞᱮ ᱧᱟᱢ ᱟᱠᱟᱫ ᱛᱮ, ᱢᱮᱱᱠᱷᱟᱱ ᱟᱞᱮ ᱢᱟ ᱵᱟᱞᱮ ᱠᱟᱹᱢᱤ ᱠᱟᱱᱟ ᱛᱚ, ᱟᱫᱚ ᱠᱟᱹᱢᱤ ᱠᱚᱫᱚ ᱵᱟᱞᱮ ᱠᱟᱹᱢᱤ ᱠᱟᱱᱟ, ᱢᱮᱱᱠᱷᱟᱱ ᱱᱤᱛᱚᱜ ᱡᱩᱫᱤ ᱨᱩᱣᱟᱹᱲ ᱯᱮ ᱢᱮᱱᱠᱷᱟᱱ ᱟᱞᱮ ᱫᱚᱞᱮ ᱨᱩᱣᱟᱹᱲ ᱜᱮᱭᱟ᱾ ᱟᱫᱚ ᱚᱱᱠᱟ ᱞᱮᱠᱟᱛᱮ ᱴᱷᱤᱠ ᱜᱮᱭᱟ, ᱢᱟ ᱟᱯᱮ ᱯᱮ ᱨᱩᱣᱟᱹᱲ ᱠᱷᱟᱱ ᱞᱮ ᱟᱲᱟᱜᱮᱫ ᱯᱮᱭᱟ᱾ ᱴᱷᱤᱠ ᱜᱮᱭᱟ, ᱛᱚᱵᱮ ᱞᱮ ᱨᱩᱣᱟᱹᱲᱟ᱾ ᱟᱫᱚ ᱚᱱᱠᱟᱛᱮ ᱟᱲᱟᱜ ᱦᱚᱸ ᱦᱩᱭᱮᱱᱟ ᱟᱨ ᱚᱸᱰᱮ ᱵᱚ ᱨᱩᱣᱟᱹᱲ ᱮᱱᱟ ᱵᱚ᱾ ᱟᱫᱚ ᱨᱩᱣᱟᱹᱲ ᱯᱚᱨᱮ ᱟᱞᱮ ᱛᱟᱞᱟᱨᱮ ᱜᱟᱯᱟᱞᱢᱟᱨᱟᱣ ᱦᱩᱭᱮᱱᱟ, ᱪᱚᱞᱚ ᱟᱵᱚ ᱠᱟᱹᱴᱤᱡ ᱨᱳᱰ ᱨᱮᱦᱚᱸ ᱵᱚ ᱵᱞᱚᱠᱟ᱾ ᱟᱨ ᱨᱳᱰ ᱵᱞᱚᱠ ᱢᱟᱲᱟᱝ ᱨᱮ ᱟᱵᱚ ᱢᱟᱰᱟᱢ ᱛᱤᱠᱤᱱ ᱥᱟᱞᱟᱜ, ᱟᱵᱚ ᱫᱤᱥᱚᱢ ᱯᱟᱨᱜᱟᱱᱟ ᱥᱟᱞᱟᱜ ᱟᱵᱚ ᱨᱚᱯᱚᱲ ᱧᱚᱜᱚᱜᱼᱟ, ᱤᱱᱟᱹ ᱯᱚᱨᱮ ᱟᱵᱚ ᱨᱳᱰ ᱨᱮᱵᱚ ᱟᱬᱜᱚᱱᱟ᱾ ᱟᱫᱚ ᱢᱟᱰᱟᱢ ᱛᱤᱠᱤᱱ ᱥᱟᱞᱟᱜ, ᱫᱤᱥᱚᱢ ᱯᱟᱨᱜᱟᱱᱟ ᱥᱟᱞᱟᱜ ᱦᱚᱸ ᱨᱚᱯᱚᱲ ᱵᱟᱲᱟ ᱦᱩᱭᱮᱱ ᱯᱚᱨᱮ, ᱟᱫᱚ ᱨᱳᱰ ᱨᱮᱵᱚ ᱟᱬᱜᱚᱭᱮᱱᱟ᱾ ᱟᱨ 1.5 ᱜᱷᱚᱱᱴᱟ ᱜᱟᱱ ᱜᱟᱹᱰᱤ ᱠᱚ ᱯᱩᱨᱟᱹ ᱡᱟᱢ ᱮᱱᱟ᱾ ᱟᱨ ᱡᱟᱦᱟᱸ ᱟᱵᱚᱣᱟᱜ ᱰᱤᱢᱟᱱᱰ ᱠᱚ ᱚᱸᱰᱮ ᱛᱟᱦᱮᱸ ᱠᱟᱱᱟ ᱡᱮ ᱟᱹᱛᱩ ᱥᱚᱢᱟᱡᱽ ᱨᱮ, ᱟᱹᱫᱤᱵᱟᱹᱥᱤ ᱟᱹᱛᱩ ᱥᱚᱢᱟᱡᱽ ᱨᱮ ᱥᱚᱝᱵᱤᱫᱷᱟᱱ, ᱟᱹᱭᱤᱱ, ᱜᱚᱱᱚᱛᱚᱱᱛᱨᱚ ᱞᱟᱹᱜᱩᱜ ᱢᱟ, ᱟᱨ ᱟᱹᱫᱤᱵᱟᱹᱥᱤ ᱜᱨᱟᱢ ᱥᱚᱢᱟᱡᱽ ᱨᱮ ᱡᱟᱦᱟᱸ ᱱᱚᱣᱟ ᱡᱚᱝᱜᱚᱞ ᱨᱩᱞ ᱪᱟᱞᱟᱜ ᱠᱟᱱᱟ ᱢᱟᱹᱡᱷᱤ ᱯᱟᱨᱜᱟᱱᱟ ᱵᱮᱵᱚᱥᱛᱷᱟ ᱛᱮ, ᱱᱚᱣᱟ ᱪᱟᱵᱟᱜ ᱢᱟ, ᱟᱨ ᱯᱩᱞᱤᱥ ᱯᱨᱚᱥᱟᱥᱚᱱ ᱩᱯᱚᱥᱛᱷᱤᱛ ᱨᱮ ᱛᱮᱦᱮᱧ ᱱᱚᱣᱟ ᱫᱟᱞ ᱫᱟᱯᱟᱞ ᱦᱩᱭ ᱟᱠᱟᱱᱟ, ᱯᱩᱞᱤᱥ ᱯᱨᱚᱥᱟᱥᱚᱱ ᱩᱯᱚᱥᱛᱷᱤᱛ ᱠᱚ ᱛᱟᱦᱮᱸ ᱠᱟᱱ ᱠᱚᱫᱚ ᱠᱚ ᱵᱚᱨᱠᱷᱟᱥᱛᱚᱜ ᱢᱟ, ᱟᱨ ᱱᱚᱝᱠᱟᱱᱟᱜ ᱱᱟᱨᱟ ᱠᱚ ᱛᱟᱦᱮᱸ ᱠᱟᱱᱟ ᱢᱚᱬᱮ ᱛᱩᱨᱩᱭ ᱜᱚᱴᱟᱝ ᱛᱟᱵᱚ᱾ ᱚᱱᱠᱟ ᱵᱮᱥ ᱱᱟᱨᱟᱵᱟᱡᱤ ᱦᱩᱭᱮᱱᱟ᱾ ᱟᱨ ᱚᱱᱠᱟᱛᱮ ᱢᱟᱱᱮ ᱡᱷᱟᱨ ᱯᱩᱠᱷᱩᱨᱤᱭᱟᱹ ᱠᱚ ᱥᱮᱫ, ᱠᱩᱞᱤᱭᱟᱱᱟ ᱠᱚ ᱥᱮᱫ ᱠᱷᱚᱱ ᱟᱨ ᱢᱤᱰᱤᱭᱟ ᱵᱟᱞᱟ ᱠᱚᱦᱚᱸ ᱱᱚᱣᱟ ᱟᱸᱡᱚᱢ ᱠᱟᱛᱮ ᱠᱚ ᱦᱮᱡ ᱮᱱᱟ᱾ ᱢᱟᱱᱮ ᱱᱚᱣᱟ ᱟᱹᱰᱤ ᱦᱟᱦᱟᱲᱟ ᱟᱥᱪᱚᱨᱡᱚᱡᱚᱱᱚᱠ ᱱᱚᱣᱟ ᱢᱤᱫᱴᱟᱝ ᱜᱷᱚᱴᱚᱱᱟ ᱦᱩᱭᱮᱱᱟ᱾ ᱱᱚᱣᱟ ᱠᱚᱦᱚᱸ ᱩᱱᱠᱩ ᱮᱴᱟᱜ ᱡᱟᱹᱛᱤ ᱠᱚᱫᱚ ᱠᱚ ᱢᱮᱱᱮᱫ ᱜᱮᱭᱟ ᱡᱮ ᱟᱹᱫᱤᱵᱟᱹᱥᱤ ᱛᱟᱞᱟ ᱠᱷᱚᱱ ᱜᱮ ᱱᱤᱛᱚᱜ CAG ᱠᱚ, ᱨᱟᱥᱴᱨᱚᱯᱚᱛᱤ ᱠᱚ, ᱢᱩᱠᱷᱭᱚᱢᱚᱱᱛᱨᱤ ᱠᱚ ᱟᱨ ᱟᱹᱰᱤᱜᱟᱱ MLA, MP ᱥᱟᱞᱟᱜ ᱛᱮ ᱰᱚᱠᱴᱚᱨ, ᱤᱧᱡᱤᱱᱤᱭᱟᱨ, ᱯᱨᱚᱯᱷᱮᱥᱚᱨ, ᱩᱠᱤᱞ ᱠᱚ ᱢᱮᱱᱟᱜ ᱠᱚᱣᱟ᱾ ᱢᱮᱱᱠᱷᱟᱱ ᱟᱨᱦᱚᱸ ᱱᱤᱛᱚᱜ ᱟᱯᱮᱭᱟᱜ ᱥᱚᱢᱟᱡᱽ ᱨᱮ ᱱᱚᱣᱟ ᱠᱚ ᱪᱟᱞᱟᱜ ᱠᱟᱱᱟ, ᱟᱹᱰᱤ ᱵᱮᱥ ᱵᱟᱭ ᱵᱩᱡᱷᱟᱹᱜ ᱠᱟᱱᱟ, ᱟᱹᱰᱤ ᱵᱟᱹᱲᱤᱡ ᱚᱱᱱᱭᱟᱭ ᱚᱛᱛᱟᱪᱟᱨ ᱪᱟᱞᱟᱜ ᱠᱟᱱᱟ᱾ ᱟᱫᱚ ᱱᱚᱝᱠᱟᱛᱮ ᱯᱩᱞᱤᱥ ᱯᱨᱚᱥᱟᱥᱚᱱ ᱦᱚᱸ ᱡᱟᱦᱟᱸ ᱛᱤᱱ ᱜᱷᱟᱹᱲᱤᱡ ᱜᱮᱵᱚᱱ ᱵᱚᱱᱫ ᱠᱮᱭᱟ, ᱩᱱᱠᱩ ᱯᱟᱞᱮ ᱪᱮᱫ ᱦᱚᱸ ᱵᱟᱠᱚ ᱢᱮᱱ ᱫᱟᱲᱮᱭᱟᱜ ᱠᱮᱭᱟ᱾ ᱟᱨ ᱟᱠᱚ ᱪᱮᱛᱟᱱ ᱨᱮ ᱯᱩᱨᱟᱹ ᱱᱚᱣᱟ ᱪᱟᱯ ᱯᱟᱲᱟᱣ ᱮᱱ ᱦᱤᱥᱟᱹᱵ ᱛᱮ ᱟᱫᱚ ᱡᱟᱭᱦᱳᱠ, ᱥᱟᱝᱠᱮᱛᱤᱠ ᱚᱱᱟ ᱵᱚᱱᱫᱚ ᱞᱮᱠᱟ ᱦᱩᱭ ᱠᱟᱛᱮ 1.5 ᱜᱷᱚᱱᱴᱟ ᱜᱟᱱ ᱯᱚᱨᱮ ᱟᱵᱚ ᱚᱱᱟ ᱵᱚ ᱟᱫᱚ ᱵᱚ ᱟᱲᱟᱜ ᱠᱟᱫᱟ᱾ ᱤᱱᱟᱹ ᱯᱚᱨᱮ ᱛᱷᱟᱱᱟ ᱪᱟᱞᱟᱣ ᱠᱟᱛᱮ ᱟᱵᱚᱣᱟᱜ ᱡᱟᱦᱟᱸ ᱜᱷᱚᱴᱚᱱᱟ ᱜᱷᱚᱴᱟᱣ ᱟᱠᱟᱱ ᱛᱟᱦᱮᱱ, ᱚᱱᱟ ᱨᱮᱱᱟᱜ ᱨᱤᱯᱳᱨᱴᱤᱝ ᱠᱚ ᱟᱨ ᱞᱤᱠᱷᱤᱛ FIR ᱟᱵᱚ ᱵᱚ ᱮᱢ ᱠᱮᱜᱼᱟ᱾ ᱟᱨ ᱠᱟᱥᱨᱟᱭ ᱜᱚᱢᱠᱮ ᱛᱤᱠᱤᱱᱟᱜ ᱢᱳᱵᱟᱭᱤᱞ ᱠᱚ ᱤᱫᱤ ᱠᱮᱜᱼᱟ, ᱚᱱᱟ ᱨᱮᱱᱟᱜ ᱦᱚᱸ ᱚᱞ ᱠᱟᱛᱮ ᱮᱢ ᱮᱱᱟ᱾ ᱟᱨ ᱤᱧᱟᱹᱜ ᱪᱚᱥᱢᱟ, ᱚᱱᱟ ᱠᱚ ᱨᱟᱹᱯᱩᱫ ᱟᱠᱟᱫ, ᱚᱱᱟ ᱨᱮᱱᱟᱜ ᱠᱚ, ᱛᱚ ᱡᱟᱵᱚᱛᱤᱭᱚ ᱜᱷᱚᱴᱚᱱᱟ ᱤᱫᱤ ᱠᱟᱛᱮ ᱚᱞ ᱠᱟᱛᱮ FIR ᱮᱢ ᱦᱩᱭᱱᱟ᱾ ᱟᱨ ᱛᱮᱦᱮᱧ ᱛᱟᱵᱚ ᱚᱱᱟ FIR copy ᱠᱚ ᱮᱢ ᱠᱮᱜᱼᱟ᱾ ᱟᱫᱚ ᱚᱱᱟ FIR copy, FIR registration ᱮᱱᱟ᱾ ᱟᱨ ᱛᱮᱦᱮᱧ ᱩᱱᱤ ᱢᱮᱰᱟᱢ ᱵᱚ ᱠᱩᱞᱤ ᱛᱚᱨᱟ ᱠᱮᱫᱮᱭᱟ, IIC ᱡᱟᱦᱟᱸᱭ ᱨᱚᱡᱟᱞᱤᱱ ᱵᱮᱦᱨᱟ, ᱡᱮ ᱟᱞᱮ ᱚᱱᱟ ᱵᱷᱟᱸᱰᱟᱱ ᱩᱱᱤ ᱯᱚᱨᱤᱵᱟᱨᱮ ᱦᱩᱭ ᱫᱟᱲᱮᱭᱟᱜ ᱛᱟᱭᱟ ᱥᱮ ᱵᱟᱝᱜᱮ, ᱱᱮᱭᱟᱭ ᱥᱩᱨᱚᱠᱠᱷᱟ ᱯᱮ ᱮᱢ ᱫᱟᱲᱮᱭᱟᱭᱟ ᱥᱮ ᱵᱟᱝᱜᱮ᱾ ᱟᱫᱚ ᱩᱱᱤ ᱢᱮᱱ ᱠᱮᱜᱼᱟᱭ ᱡᱮ ᱱᱚᱣᱟ ᱫᱚ ᱤᱧ ᱩᱵᱷᱚᱭ ᱯᱚᱠᱠᱷᱮ ᱱᱚᱰᱮ ᱜᱟᱯᱟᱞᱢᱟᱨᱟᱣ ᱤᱧ ᱦᱚᱦᱚ ᱟᱯᱮ ᱠᱟᱱᱟ, ᱟᱨ ᱱᱚᱣᱟ ᱜᱟᱯᱟᱞᱢᱟᱨᱟᱣ ᱛᱟᱞᱟᱛᱮ ᱱᱚᱣᱟ ᱵᱷᱟᱸᱰᱟᱱ ᱫᱚ ᱟᱯᱮ ᱦᱩᱭᱩᱜ ᱜᱮᱭᱟ᱾ ᱪᱮᱫᱟᱜ ᱢᱤᱫᱴᱟᱝ ᱱᱚᱣᱟ ᱚᱥᱤᱫᱽᱫᱷᱚ ᱥᱮ ᱚᱥᱟᱱᱛᱤ ᱩᱱᱤ ᱦᱚᱲᱮ ᱛᱟᱦᱮᱱᱟ? ᱟᱨ ᱱᱚᱣᱟᱭ ᱢᱮᱱ ᱠᱮᱜᱼᱟ᱾ ᱚᱱᱟ ᱢᱟᱲᱟᱝ ᱨᱮ ᱠᱟᱹᱴᱤᱡ ᱱᱟᱥᱮᱱᱟᱜ ᱤᱧ ᱦᱤᱲᱤᱧ ᱦᱚᱴᱚ ᱠᱟᱫᱟ ᱡᱮ ᱚᱱᱟ ᱜᱷᱚᱴᱚᱱᱟ ᱡᱟᱦᱟᱸ ᱟᱵᱚ ᱵᱚᱱᱫ ᱦᱩᱭ ᱞᱮᱱᱟ, ᱚᱸᱰᱮ BDO Murmu ᱠᱟᱱᱟᱭ, ᱢᱤᱫᱴᱟᱝ ᱢᱩᱨᱢᱩ ᱠᱚᱲᱟ ᱜᱮ ᱱᱟᱣᱟᱭ BDO ᱦᱮᱡ ᱟᱠᱟᱱᱟᱭ, ᱟᱨ ᱛᱚᱦᱥᱤᱞᱫᱟᱨ, ᱚᱛᱤᱨᱤᱠᱛᱚ ᱛᱚᱦᱥᱤᱞᱫᱟᱨ ᱠᱤᱱ ᱪᱟᱞᱟᱣᱟ᱾ ᱟᱨ ᱩᱱᱠᱤᱱ ᱪᱟᱞᱟᱣ ᱯᱚᱨᱮ ᱱᱚᱣᱟ ᱥᱚᱢᱟᱫᱷᱟᱱ ᱨᱮᱱᱟᱜ ᱠᱤᱱ ᱢᱮᱱ ᱠᱮᱜᱼᱟ᱾ ᱢᱟᱱᱮ ᱫᱚ ᱱᱤᱛ ᱦᱚᱸ ᱱᱚᱣᱟ ᱢᱟᱢᱞᱟ ᱫᱚ ᱥᱟᱢᱟᱡᱤᱠ ᱢᱟᱢᱞᱟ ᱞᱮᱠᱟᱜᱮ ᱱᱩᱠᱩ ᱠᱚ ᱵᱩᱡᱷᱟᱹᱣ ᱟᱫᱚ ᱱᱩᱠᱤᱱ BDO ᱟᱨ ᱛᱚᱦᱥᱤᱞᱫᱟᱨ ᱪᱟᱞᱟᱣ ᱨᱮᱱᱟᱜ ᱢᱟᱱᱮ ᱫᱚ ᱚᱱᱟᱜᱮ ᱵᱩᱡᱷᱟᱹᱣ ᱧᱟᱢ ᱮᱱᱟ ᱡᱮ ᱱᱚᱣᱟ ᱫᱚ ᱥᱟᱢᱟᱡᱤᱠ ᱢᱮᱴᱚᱨ ᱠᱟᱱ ᱜᱮᱭᱟ᱾ ᱚᱱᱟᱛᱮ ᱩᱱᱠᱩ ᱠᱚ ᱪᱮᱛᱟᱱ ᱨᱮ ᱩᱱᱠᱩ ᱠᱚ ᱵᱷᱮᱡᱟᱭᱮᱫ ᱠᱚᱣᱟ᱾ ᱩᱱᱠᱩ ᱥᱟᱞᱟᱜ ᱦᱚᱸ ᱡᱩᱠᱛᱤ ᱛᱚᱨᱠᱚ ᱦᱩᱭᱱᱟ ᱡᱮ ᱱᱚᱣᱟ ᱫᱚ ᱥᱟᱢᱟᱡᱤᱠ ᱢᱟᱢᱞᱟ ᱵᱟᱝ ᱠᱟᱱᱟ, ᱱᱚᱣᱟ ᱫᱚ ᱢᱤᱫᱴᱟᱝ ᱠᱨᱟᱭᱤᱢ ᱠᱟᱱᱟ, ᱠᱨᱤᱢᱤᱱᱟᱞ ᱠᱟᱹᱢᱤ ᱠᱟᱱᱟ, ᱜᱩᱱᱰᱟᱜᱟᱨᱫᱤ ᱠᱟᱹᱢᱤ ᱠᱟᱱᱟ᱾ ᱟᱫᱚ ᱩᱱᱤ BDO ᱥᱟᱞᱟᱜ ᱦᱚᱸ ᱛᱟᱭᱚᱢ ᱥᱟᱱᱛᱟᱲ ᱛᱮ ᱟᱹᱰᱤ ᱵᱮᱥ ᱨᱚᱯᱚᱲ ᱦᱩᱭᱱᱟ᱾ ᱟᱨᱮ ᱵᱷᱟᱹᱭ, ᱛᱮᱦᱮᱧ ᱟᱹᱵᱤᱱ ᱵᱤᱱ BDO ᱟᱠᱟᱱᱟ, ᱟᱵᱚᱣᱟᱜ ᱥᱚᱢᱟᱡᱽ ᱨᱮ ᱱᱚᱝᱠᱟᱱᱟᱜ ᱪᱟᱞᱟᱜ ᱠᱟᱱᱟ ᱚᱛᱛᱟᱪᱟᱨ, ᱵᱤᱪᱟᱹᱨ ᱫᱚᱨᱠᱟᱨ ᱥᱮ ᱵᱟᱝᱟ? ᱟᱫᱚ ᱩᱱᱤ ᱱᱚᱣᱟ ᱠᱟᱛᱷᱟᱭ ᱢᱮᱱ ᱠᱮᱜᱼᱟ ᱡᱮ ᱤᱧ ᱟᱯᱮ ᱠᱚᱣᱟᱜ ᱠᱟᱛᱷᱟ ᱠᱚ ᱟᱸᱡᱚᱢ ᱠᱟᱛᱮ ᱢᱟᱧ ᱵᱩᱡᱷᱟᱹᱣᱮᱫ ᱜᱮᱭᱟ, ᱢᱮᱱᱠᱷᱟᱱ ᱱᱤᱛᱚᱜ ᱟᱯᱮ ᱥᱩᱢᱩᱝ ᱢᱮᱱᱟᱜ ᱯᱮ, ᱪᱮᱫ ᱞᱮᱠᱟ ᱨᱟᱭ ᱤᱧ ᱮᱢᱟ, ᱵᱟᱠᱷᱟᱱ ᱪᱮᱫ ᱢᱤᱫᱴᱟᱝ ᱠᱟᱹᱱᱩᱱ ᱞᱮᱠᱟᱛᱤᱧ, ᱵᱟᱠᱷᱟᱱ ᱥᱤᱫᱷᱟᱱᱛᱚ ᱪᱮᱫ ᱞᱮᱠᱟᱨᱤᱧ ᱮᱢᱟ? ᱟᱫᱚ ᱩᱱᱠᱤᱱᱟᱜ ᱢᱮᱱ ᱦᱚᱸ ᱚᱱᱟᱜᱮ ᱴᱷᱤᱠ ᱜᱮᱭᱟ, ᱱᱚᱣᱟ ᱞᱚᱜᱚᱱ ᱵᱚ ᱫᱩᱲᱩᱵ ᱠᱟᱛᱮ ᱵᱚ ᱥᱚᱢᱟᱫᱷᱟᱱᱟ᱾ ᱟᱫᱚ ᱫᱩᱲᱩᱵ ᱠᱟᱛᱮ ᱫᱚ ᱥᱟᱨ ᱪᱮᱫ ᱯᱮ ᱥᱚᱢᱟᱫᱷᱟᱱᱟ? ᱱᱤᱛᱚᱜ FIR registration ᱮᱱᱟ, ᱱᱚᱣᱟ ᱢᱤᱫᱴᱟᱝ ᱠᱨᱟᱭᱤᱢ ᱫᱟᱞ ᱫᱟᱯᱟᱞ ᱦᱩᱭᱱᱟ, ᱢᱤᱫᱴᱟᱝ ᱥᱚᱵᱚ ᱪᱮᱛᱟᱱ ᱨᱮ, ᱢᱤᱫᱴᱟᱝ ᱜᱚᱡ ᱦᱚᱲᱢᱚ ᱪᱮᱛᱟᱱ ᱨᱮᱦᱚᱸ ᱛᱮᱦᱮᱧ ᱚᱱᱱᱭᱟᱭ ᱪᱟᱞᱟᱣ ᱮᱱᱟ, ᱟᱨ ᱪᱮᱫ ᱫᱩᱲᱩᱵ? ᱛᱚ ᱩᱱᱤ ᱥᱟᱞᱟᱜ ᱚᱱᱠᱟ ᱵᱟᱲᱟ ᱠᱟᱛᱮ ᱟᱨ ᱟᱠᱚ ᱞᱮᱵᱮᱞ ᱨᱮᱱᱟᱜ ᱞᱚᱜᱚᱱ ᱥᱚᱢᱟᱫᱷᱟᱱ ᱟᱠᱚ ᱠᱚ ᱢᱮᱱᱮᱜᱼᱟ᱾ ᱚᱱᱟ ᱫᱚ ᱦᱚᱞᱟᱱᱟᱜ ᱠᱟᱹᱴᱤᱡ ᱤᱧ ᱦᱤᱲᱤᱧ ᱞᱮᱫ ᱛᱟᱵᱚᱱᱟ, ᱚᱱᱟᱧ ᱞᱟᱹᱭ ᱛᱚᱸᱜᱮ ᱛᱚᱨᱟ ᱠᱮᱜᱼᱟ᱾ ᱟᱫᱚ ᱛᱮᱦᱮᱧ ᱡᱟᱦᱟᱸ FIR ᱮᱢᱚᱜ ᱡᱚᱠᱷᱚᱱ ᱱᱚᱜᱼᱚᱭ ᱢᱟᱲᱟᱝ ᱥᱟᱞᱟᱜ ᱜᱟᱞᱢᱟᱨᱟᱣ ᱦᱩᱭᱱᱟ ᱡᱮ ᱱᱚᱣᱟ ᱵᱷᱟᱸᱰᱟᱱ ᱦᱩᱭᱩᱜᱼᱟ ᱥᱮ ᱵᱟᱝᱟ, ᱟᱨ ᱩᱱᱤ ᱦᱚᱸ ᱚᱱᱠᱟᱭ ᱢᱮᱱ ᱠᱮᱜᱼᱟ ᱡᱮ ᱫᱩᱲᱩᱵ ᱠᱟᱯᱮᱭᱟᱹᱧ ᱩᱵᱷᱚᱭ ᱯᱚᱠᱷᱚ ᱟᱨ ᱱᱚᱣᱟ ᱵᱷᱟᱸᱰᱟᱱ ᱦᱩᱭᱩᱜ ᱜᱮᱭᱟ᱾ ᱟᱫᱚ ᱤᱱᱟᱹ ᱯᱚᱨᱮ ᱡᱤᱛᱮᱱ ᱜᱚᱢᱠᱮ ᱥᱩᱢᱩᱝ ᱚᱸᱰᱮ ᱵᱷᱤᱛᱨᱤ ᱨᱮ ᱛᱟᱦᱮᱸᱭᱮᱱᱟᱭ᱾ ᱟᱫᱚ ᱩᱱᱤ ᱥᱟᱞᱟᱜ ᱜᱮ ᱠᱟᱹᱴᱤᱡ ᱠᱤᱱ ᱨᱚᱯᱚᱲ ᱵᱟᱲᱟᱭᱮᱱᱟ ᱟᱫᱷᱟ ᱜᱷᱚᱱᱴᱟ ᱜᱟᱱ᱾ ᱟᱨ ᱡᱟᱦᱟᱸ ᱯᱚᱨᱮ ᱩᱱᱠᱩᱣᱟᱜ ᱢᱚᱱᱮ ᱨᱮᱫᱚ ᱟᱹᱰᱤ ᱫᱩᱠ ᱜᱮ ᱵᱩᱡᱷᱟᱹᱣ ᱮᱱᱟ᱾ ᱯᱩᱞᱤᱥ ᱯᱨᱚᱥᱟᱥᱚᱱ ᱢᱮᱱᱮᱫᱼᱟᱭ ᱡᱮ ᱵᱟᱝᱨᱤᱯᱚᱥᱤ ᱛᱷᱟᱱᱟ ᱛᱮᱦᱮᱧ ᱯᱩᱨᱟᱹ ᱡᱚᱛᱚ ᱢᱟᱱᱮ ᱱᱩᱱᱟᱹᱜ ᱞᱟᱛᱟᱨ ᱯᱮ ᱤᱫᱤ ᱠᱟᱜ ᱱᱟ᱾ ᱟᱹᱰᱤ ᱚᱯᱚᱢᱟᱱ ᱞᱮ ᱵᱩᱡᱷᱟᱹᱣ ᱠᱮᱜᱼᱟ ᱡᱮ ᱪᱩᱲᱤ ᱯᱤᱸᱫᱷᱟ ᱯᱩᱞᱤᱥ ᱠᱚᱯᱮ ᱢᱮᱛᱟᱫ ᱞᱮᱭᱟ, ᱟᱨ ᱡᱟᱦᱟᱸ ᱯᱮ ᱱᱟᱨᱟᱵᱟᱡᱤ ᱠᱮᱜᱼᱟ, ᱱᱚᱣᱟ ᱟᱹᱰᱤ ᱚᱯᱚᱢᱟᱱ ᱞᱮ ᱵᱩᱡᱷᱟᱹᱣ ᱠᱮᱜᱼᱟ᱾ ᱢᱮᱱᱠᱷᱟᱱ ᱟᱞᱮ ᱢᱟ ᱟᱯᱮ ᱥᱟᱞᱟᱜ ᱢᱮᱱᱟᱜ ᱞᱮᱭᱟ, ᱟᱯᱮᱭᱟᱜ ᱠᱟᱛᱷᱟ ᱪᱮᱫ ᱵᱟᱞᱮ ᱟᱸᱡᱚᱢ ᱟᱠᱟᱫᱼᱟ, ᱰᱟᱭᱨᱮᱠᱴ ᱨᱚᱲ ᱯᱮ ᱧᱟᱢ ᱠᱮᱜᱼᱟ᱾ ᱟᱫᱚᱭ ᱢᱮᱛᱟᱭ ᱠᱟᱱᱟ, ᱢᱮᱰᱟᱢ, ᱟᱯᱮ ᱠᱚ ᱩᱯᱚᱥᱛᱷᱤᱛ ᱨᱮ ᱛᱮᱦᱮᱧ ᱟᱞᱮ ᱪᱮᱛᱟᱱ ᱨᱮ ᱦᱟᱢᱞᱟ ᱦᱩᱭᱮᱱᱟ, ᱫᱟᱞ ᱫᱟᱯᱟᱞ ᱦᱩᱭᱮᱱᱟ, ᱟᱞᱮ ᱢᱟ ᱪᱮᱫ ᱦᱚᱸ ᱵᱟᱞᱮ ᱢᱮᱱ ᱟᱠᱟᱫᱼᱟ᱾ ᱟᱞᱮ ᱢᱟᱞᱮ ᱥᱮᱱ ᱟᱠᱟᱱᱟ, ᱛᱷᱤᱨ ᱠᱟᱱᱟᱞᱮ᱾ ᱮᱴᱟᱜ ᱟᱹᱛᱩ ᱪᱟᱞᱟᱜ ᱫᱚ ᱪᱮᱫ ᱠᱟᱹᱭ ᱠᱟᱱᱟ? ᱡᱟᱦᱟᱱᱟᱜ ᱢᱟ ᱵᱟᱞᱮ ᱠᱟᱹᱢᱤᱭᱮᱫᱼᱟ, ᱫᱩᱲᱩᱵ ᱟᱠᱟᱱᱟᱞᱮ᱾ ᱚᱸᱰᱮ ᱡᱩᱫᱤ ᱟᱯᱮᱭᱟᱜ ᱩᱯᱚᱥᱛᱷᱤᱛ ᱨᱮ ᱢᱟᱨ ᱦᱩᱭᱮᱱᱟ, ᱮᱱᱠᱷᱟᱱ ᱟᱫᱚ ᱟᱯᱮᱭᱟᱜ ᱪᱮᱫ ᱢᱟᱱᱮ ᱟᱵᱚᱥᱥᱚᱠ ᱢᱮᱱᱟᱜᱼᱟ? ᱟᱫᱚ ᱚᱱᱠᱟ ᱨᱚᱯᱚᱲ ᱵᱟᱲᱟ ᱠᱟᱛᱮ ᱱᱚᱜᱼᱚᱭ FIR copy ᱵᱚ ᱟᱹᱜᱩ ᱠᱮᱜᱼᱟ᱾ ᱟᱨ ᱱᱤᱭᱟᱹ ᱯᱚᱨᱮ ᱪᱮᱫ ᱱᱟᱜ ᱠᱟᱨᱡᱟᱱᱩᱥᱴᱷᱟᱱ ᱤᱫᱤᱜ ᱠᱟᱱᱟ ᱵᱟᱭ ᱤᱫᱤᱜ ᱠᱟᱱᱟ, ᱚᱱᱟ ᱛᱟᱺᱜᱤ ᱨᱮᱢᱟ ᱢᱮᱱᱟᱜ ᱵᱚᱱ ᱜᱮᱭᱟ᱾ ᱢᱮᱱᱠᱷᱟᱱ ᱟᱞᱴᱤᱢᱮᱴᱟᱢ ᱞᱮᱠᱟᱛᱮ 7 ᱫᱤᱱ ᱫᱷᱟᱹᱨᱤᱡ ᱱᱩᱠᱩ ᱴᱟᱭᱤᱢ ᱵᱚ ᱮᱢ ᱟᱠᱟᱣᱟᱫ ᱠᱚᱣᱟ᱾ ᱟᱨ ᱟᱠᱚ ᱛᱮᱫ ᱛᱮᱦᱚᱸ SDPO ᱟᱨ ᱡᱷᱟᱨᱯᱩᱠᱷᱩᱨᱤᱭᱟᱹ ᱨᱤᱱᱤᱡ IIC ᱩᱱᱠᱤᱱ ᱦᱚᱸ ᱯᱷᱳᱱ ᱠᱟᱛᱮ ᱠᱤᱱ ᱨᱚᱯᱚᱲ ᱮᱱᱟ ᱤᱧ ᱥᱟᱞᱟᱜ, ᱡᱮ ᱨᱚᱰ ᱛᱟᱵᱚ ᱟᱲᱟᱜ ᱯᱮ, ᱟᱨ ᱟᱞᱮ ᱞᱮ ᱵᱩᱡᱷᱟᱹᱣ ᱫᱟᱲᱮᱭᱟᱜ ᱠᱟᱱᱟ ᱯᱨᱚᱥᱟᱥᱚᱱᱟᱜ ᱱᱚᱣᱟ ᱚᱵᱚᱦᱮᱲᱟ, ᱢᱮᱱᱠᱷᱟᱱ ᱟᱞᱮ ᱱᱤᱭᱟᱹ ᱵᱟᱨᱥᱤᱧ ᱯᱮ ᱢᱟᱦᱟ ᱵᱷᱤᱛᱨᱤ ᱨᱮ ᱟᱞᱮ ᱱᱚᱣᱟ ᱞᱮ ᱴᱷᱤᱠ ᱴᱷᱟᱠᱮᱜᱼᱟ᱾ ᱚᱱᱠᱟ ᱦᱚᱸᱠᱤᱱ ᱢᱮᱱ ᱞᱮᱫ ᱜᱮᱭᱟ᱾ ᱟᱨ ᱢᱮᱱᱠᱷᱟᱱ ᱛᱮᱦᱮᱧ ᱱᱟᱜ ᱱᱚᱜᱼᱚᱭ ᱟᱹᱭᱩᱵ ᱛᱚᱨᱟ 4, 4:30 ᱵᱟᱡᱟ ᱟᱨᱦᱚᱸ ᱟᱹᱛᱩ ᱡᱟᱠ ᱦᱚᱲ ᱠᱚᱲᱟ ᱠᱩᱲᱤ ᱪᱟᱞᱟᱣ ᱠᱟᱛᱮ ᱩᱱᱤ ᱯᱤᱲᱤᱛ ᱯᱚᱨᱤᱵᱟᱨ ᱚᱲᱟᱜ ᱨᱮ ᱪᱟᱞᱟᱣ ᱠᱟᱛᱮ ᱠᱚ ᱫᱟᱞ ᱛᱚᱞᱮᱫ ᱠᱚ ᱛᱟᱦᱮᱱ᱾ ᱫᱟᱞ ᱛᱚᱞ ᱠᱚ ᱫᱟᱞ ᱛᱚᱞ ᱠᱮᱫᱮ ᱜᱮᱭᱟ ᱢᱤᱫᱴᱟᱝ ᱠᱩᱲᱤ ᱦᱚᱯᱚᱱ ᱫᱚ ᱴᱷᱮᱸᱜᱟ ᱵᱟᱹᱲᱤ ᱟᱛᱮ᱾ ᱢᱟᱱᱮ ᱱᱤᱛ ᱦᱚᱸ ᱩᱱᱠᱩ ᱯᱚᱨᱤᱵᱟᱨ ᱪᱮᱛᱟᱱ ᱨᱮᱫᱚ ᱚᱱᱱᱭᱟᱭ ᱚᱛᱛᱟᱪᱟᱨ ᱪᱟᱞᱟᱜ ᱠᱟᱱ ᱜᱮᱭᱟ᱾ ᱡᱟᱦᱟᱸ ᱠᱤ ᱛᱮᱦᱮᱧ ᱱᱩᱱᱟᱹᱜ ᱦᱟᱢᱞᱟ ᱦᱩᱭᱮᱱᱟ, ᱦᱚᱞᱟ ᱦᱚᱸ, ᱚᱱᱟ ᱢᱟᱲᱟᱝ ᱥᱚᱵᱚ ᱪᱮᱛᱟᱱ ᱨᱮᱦᱚᱸ, ᱢᱮᱱᱠᱷᱟᱱ ᱛᱮᱦᱮᱧ ᱛᱟᱨᱟᱥᱤᱧ ᱦᱚᱸ ᱯᱩᱨᱟᱹ ᱥᱤᱫᱷᱟᱹ ᱚᱲᱟᱜ ᱵᱷᱤᱛᱨᱤ ᱵᱚᱞᱚ ᱠᱟᱛᱮ ᱢᱟᱱᱮ ᱚᱨ ᱛᱩᱫ ᱠᱟᱛᱮ ᱠᱚ ᱫᱟᱞᱮᱫ ᱠᱚᱣᱟ᱾ ᱟᱫᱚ ᱱᱚᱣᱟ ᱤᱫᱤ ᱠᱟᱛᱮ ᱦᱚᱸ SP office ᱤᱧ ᱯᱷᱳᱱ ᱠᱮᱜᱼᱟ, ᱵᱟᱠᱚ ᱨᱟᱠᱟᱵ ᱞᱟᱜᱼᱟ᱾ ᱟᱨ ᱡᱟᱦᱟᱸ ᱢᱟᱨᱮᱱᱤᱡ SP ᱛᱟᱦᱮᱸ ᱠᱟᱱᱟᱭ, ᱩᱱᱤᱭᱟᱜ ᱯᱷᱳᱱ ᱢᱟᱭ ᱞᱟᱜᱟᱣ ᱮᱱ ᱜᱮᱭᱟ, ᱢᱮᱱᱮᱫ ᱤᱧ ᱢᱟ ᱱᱚᱰᱮ ᱠᱷᱚᱱᱤᱧ ᱚᱪᱚᱜ ᱮᱱᱟ᱾ ᱟᱫᱚ ᱚᱯᱷᱤᱥ ᱨᱮᱱᱟᱜ ᱱᱚᱢᱵᱚᱨ ᱛᱤᱧ ᱠᱚᱞ ᱞᱮᱜᱼᱟ, ᱵᱟᱠᱚ ᱨᱟᱠᱟᱵ ᱞᱮᱜᱼᱟ, ᱢᱮᱱᱠᱷᱟᱱ ᱛᱟᱭᱚᱢ ᱛᱮ ᱠᱚᱞ ᱵᱮᱠ ᱞᱮᱜᱼᱟ, ᱟᱹᱰᱤ ᱛᱟᱭᱚᱢ᱾ ᱤᱱᱟᱹ ᱯᱚᱨᱮ ᱱᱩᱭ ᱟᱵᱚ ᱢᱟᱰᱟᱢ ᱨᱚᱡᱟᱞᱤᱱ ᱵᱮᱦᱨᱟ, ᱵᱟᱝᱨᱤᱯᱚᱥᱤ IIC, phone ᱟᱫᱮ ᱠᱷᱟᱱᱮ ᱨᱟᱠᱟᱵ ᱠᱮᱫ ᱜᱮᱭᱟ᱾ ᱢᱮᱛᱟᱭ ᱠᱟᱹᱱᱟᱹᱧ, "ᱢᱮᱰᱟᱢ, ᱱᱤᱛ ᱟᱠᱚ ᱚᱲᱟᱜ ᱪᱟᱞᱟᱣ ᱠᱟᱛᱮ ᱠᱚ ᱫᱟᱞᱮᱫ ᱠᱚᱣᱟ᱾" ᱟᱫᱚ ᱢᱮᱱᱟ, "ᱥᱟᱸᱜᱮ ᱥᱟᱸᱜᱮ ᱱᱤᱛᱚᱜ ᱜᱟᱹᱰᱤᱧ ᱵᱷᱮᱡᱟᱭᱮᱫᱼᱟ, ᱱᱤᱛᱚᱜ ᱤᱧ ᱵᱷᱮᱡᱟᱭᱮᱫ ᱠᱚᱣᱟ ᱯᱩᱞᱤᱥ᱾" ᱢᱮᱱᱠᱷᱟᱱ ᱱᱤᱛ ᱫᱷᱟᱹᱨᱤᱡ ᱦᱚᱸ ᱚᱸᱰᱮ ᱱᱮᱭᱟᱭ ᱥᱩᱨᱚᱠᱠᱷᱟ ᱮᱢᱚᱜ ᱞᱟᱹᱜᱤᱫ ᱵᱟᱠᱚ ᱪᱟᱞᱟᱣ ᱞᱮᱱᱟ᱾ ᱠᱩᱞᱤ ᱛᱟᱯᱚᱥ ᱦᱚᱸ ᱯᱟᱞᱮ ᱵᱟᱠᱚ ᱪᱟᱞᱟᱣ ᱠᱟᱱᱟ᱾ ᱠᱤᱪᱷᱩ ᱜᱷᱟᱹᱲᱤᱡ ᱢᱟᱲᱟᱝ ᱨᱮ ᱩᱱᱠᱩ ᱯᱚᱨᱤᱵᱟᱨᱤᱧ ᱠᱩᱞᱤᱭᱮᱫ ᱠᱚ ᱛᱟᱦᱮᱸᱫ᱾ ᱟᱨ ᱚᱱᱟ ᱢᱟᱢᱞᱟ ᱜᱮ ᱩᱱ ᱡᱚᱦᱚᱜ ᱜᱮ ᱱᱩᱭ IIC ᱞᱟᱹᱭ ᱯᱚᱨᱮ ᱡᱷᱟᱨᱯᱩᱠᱷᱩᱨᱤᱭᱟᱹ ᱨᱤᱱᱤᱡ IIC ᱦᱚᱸᱧ ᱞᱟᱹᱭ ᱛᱚᱨᱟ ᱟᱫᱮᱭᱟ᱾ ᱟᱨ ᱛᱩᱨᱟᱹᱱᱛ ᱥᱟᱨ ᱢᱟ ᱨᱚᱯᱚᱲ ᱯᱮ, ᱱᱚᱣᱟ ᱱᱤᱛᱚᱜ ᱦᱟᱢᱞᱟ ᱪᱟᱞᱟᱜ ᱠᱟᱱ ᱜᱮᱭᱟ᱾ SDPO ᱦᱚᱸᱧ ᱯᱷᱳᱱ ᱟᱫᱮᱭᱟ, ᱩᱱᱤ ᱵᱟᱭ ᱨᱟᱠᱟᱵ ᱞᱮᱜᱼᱟ᱾ ᱢᱮᱱᱠᱷᱟᱱ ᱱᱤᱛ ᱦᱚᱸ ᱱᱚᱣᱟ ᱫᱚ ᱜᱚᱨᱚᱢ ᱨᱮᱜᱮ ᱢᱮᱱᱟᱜᱼᱟ᱾ ᱠᱷᱟᱴᱚ ᱛᱤᱧ ᱞᱟᱹᱭ ᱵᱟᱲᱟ ᱠᱮᱫ ᱛᱟᱵᱚᱱᱟ᱾ ᱟᱫᱚ ᱢᱟ ᱤᱧᱟᱹᱜ ᱠᱟᱛᱷᱟ ᱱᱚᱰᱮᱧ ᱡᱤᱨᱟᱹᱣᱮᱜᱼᱟ᱾ ᱟᱫᱚ ᱱᱚᱣᱟ ᱪᱮᱛᱟᱱ ᱨᱮᱦᱚᱸ ᱟᱵᱚ ᱠᱚᱣᱟᱜ ᱠᱟᱛᱷᱟ ᱠᱚ, ᱨᱤᱯᱳᱨᱴ ᱠᱚᱵᱚ ᱫᱚᱦᱚ ᱫᱟᱲᱮᱭᱟᱜᱼᱟ᱾